ᱡᱚᱛᱚ ᱠᱚ ᱡᱚᱦᱟᱨ ᱜᱮ᱾ ᱛᱮᱦᱮᱧ ᱠᱟᱹᱴᱤᱡ ᱫᱚᱦᱲᱟ ᱛᱮ ᱱᱚᱣᱟ ᱚᱞᱪᱤᱠᱤ ᱵᱚ ᱧᱮᱞ ᱧᱚᱜᱟ᱾ ᱡᱟᱦᱟᱸ ᱞᱟᱦᱟ ᱫᱚᱵᱚ ᱧᱮᱞ ᱞᱮᱫ ᱜᱮᱭᱟ, ᱚᱱᱟ ᱠᱤᱪᱷᱩᱠ ᱦᱚᱲ ᱠᱚ ᱞᱟᱹᱭᱟ ᱫᱚᱦᱲᱟ ᱞᱮᱠᱷᱟᱱ ᱱᱟᱯᱟᱭᱚᱜᱼᱟ, ᱠᱞᱤᱭᱟᱨ ᱵᱟᱝ ᱟᱸᱡᱚᱢᱚᱜ ᱠᱟᱱᱟ᱾ ᱟᱫᱚ ᱪᱚᱞᱚ, ᱛᱮᱦᱮᱧ ᱫᱚ ᱫᱚᱦᱲᱟ ᱵᱚ ᱧᱮᱞ ᱠᱟᱜ ᱞᱮᱜᱮ᱾ ᱱᱚᱰᱮ ᱡᱟᱦᱟᱸ ᱪᱤᱠᱤᱧ ᱚᱞ ᱠᱟᱫᱟ, ᱱᱚᱣᱟ ᱯᱟᱲᱦᱟᱣ ᱢᱟ ᱜᱟᱱ ᱜᱮᱭᱟ ᱵᱚ, ᱚᱠᱚᱭ ᱠᱚ ᱟᱨ ᱠᱚ ᱵᱟᱵᱚ ᱜᱟᱱ ᱠᱷᱟᱱ ᱫᱚ ᱩᱱᱠᱩ ᱞᱟᱹᱜᱤᱫ ᱟᱞᱜᱟ ᱚᱞ ᱦᱩᱭᱩᱜᱼᱟ᱾ ᱮᱱᱠᱷᱟᱱ ᱫᱚ ᱪᱚᱞᱚ ᱧᱮᱞ ᱞᱮᱜᱮ ᱵᱚᱱ᱾ ᱱᱚᱣᱟ ᱫᱚ ᱚ, ᱱᱚᱣᱟ ᱦᱤᱱᱫᱤ ᱛᱮ ᱱᱚᱣᱟ ᱞᱟᱹᱜᱤᱫ ᱤᱧ ᱚᱞ ᱞᱮᱜᱼᱟ, ᱡᱮᱢᱚᱱ ᱟᱨ ᱢᱤᱫ ᱦᱚᱲ ᱡᱟᱦᱟᱸᱭ ᱠᱚ ᱵᱟᱠᱚ ᱵᱟᱲᱟᱭᱟ ᱩᱱᱠᱩ ᱯᱟᱲᱦᱟᱣ ᱠᱚ ᱟᱞᱜᱟᱜ ᱢᱟ᱾ ᱮᱱᱠᱷᱟᱱ ᱫᱚ ᱱᱚᱣᱟ ᱫᱚ ᱚᱛ, ᱱᱚᱣᱟ ᱚ, ᱚᱝ, ᱚᱞ, ᱟ, ᱟᱠ, ᱟᱡ, ᱟᱢ, ᱟᱣ᱾ ᱴᱷᱤᱠ ᱜᱮᱭᱟ᱾ ᱱᱚᱣᱟ ᱤ, ᱤᱥ, ᱤ, ᱤ, ᱤᱨ᱾ ᱪᱚᱠ ᱱᱚᱛᱮ ᱢᱮᱥᱮ ᱥᱩᱢᱤᱛᱟ᱾ ᱩ, ᱩᱪ, ᱩᱫ, ᱩᱬ, ᱩᱭ᱾ ᱮ, ᱮᱵ, ᱮᱰ, ᱮᱱ, ᱮ᱾ ᱚ, ᱚᱴ, ᱚᱯ, ᱚ, ᱚ᱾ ᱴᱷᱤᱠ ᱜᱮᱭᱟ, ᱱᱚᱣᱟ ᱦᱤᱱᱫᱤ ᱛᱮ ᱚᱞ ᱟᱠᱟᱱᱟ, ᱱᱚᱣᱟ ᱫᱚ ᱯᱟᱲᱦᱟᱣ ᱵᱩᱡᱷᱟᱹᱣ ᱞᱟᱹᱜᱤᱫ᱾ ᱪᱚᱞᱚ, ᱤᱧ ᱥᱟᱞᱟᱜ ᱛᱮ ᱢᱤᱫ ᱫᱷᱟᱣ ᱯᱟᱲᱦᱟᱣ ᱠᱟᱜ ᱞᱮᱜᱮ ᱵᱤᱱ᱾ ᱚ, ᱚᱛ, ᱚᱜ, ᱚᱝ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱚ, ᱚᱰ, ᱚᱵ, ᱚᱝ, ᱚᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱴᱷᱤᱠ ᱜᱮᱭᱟ, ᱱᱚᱝᱠᱟ ᱯᱟᱲᱦᱟᱣ ᱟᱵᱚᱱ᱾ ᱟᱨ ᱢᱤᱫᱴᱟᱝ ᱠᱟᱛᱷᱟ, ᱱᱚᱣᱟ ᱡᱟᱦᱟᱸ ᱯᱟᱲᱦᱟᱣᱮᱫᱼᱟ ᱵᱚ, ᱴᱷᱤᱠ ᱜᱮᱭᱟ, ᱟᱨ ᱢᱤᱫᱴᱟᱝ ᱱᱚᱣᱟ ᱠᱚᱨᱮ ᱟᱞᱚ ᱵᱚ ᱦᱩᱲᱟᱹᱜᱚᱜ ᱢᱟ᱾ ᱡᱮᱢᱚᱱ ᱦᱤᱱᱫᱤ ᱛᱮ ᱢᱤᱫᱴᱮᱱ ᱚᱞ ᱟᱠᱟᱱᱟ, ᱚᱱᱟ ᱫᱚ ᱵᱟᱝ ᱯᱩᱥᱴᱟᱹᱜᱼᱟ᱾ ᱡᱮᱢᱚᱱ ᱱᱚᱣᱟ ᱚᱞ ᱟᱠᱟᱱᱟ ᱥᱮ, ᱚ ᱟᱨ ᱜᱚ, ᱚᱜ, ᱢᱮᱱᱠᱷᱟᱱ ᱚᱜ ᱫᱚ ᱵᱟᱝ, ᱚᱱᱟ ᱫᱚ ᱦᱩᱭᱩᱜᱼᱟ ᱚᱜ ᱠᱟᱱᱟ, ᱦᱤᱱᱫᱤ ᱛᱮ ᱵᱟᱝ ᱩᱪᱪᱟᱨᱚᱱᱟ᱾ ᱱᱚᱣᱟ ᱡᱮᱢᱚᱱ ᱟᱡ ᱚᱞ ᱟᱠᱟᱱᱟ ᱥᱮ, ᱱᱚᱣᱟ ᱫᱚ ᱪᱮᱫ ᱠᱚ ᱯᱟᱲᱦᱟᱣᱟ? ᱟᱡ ᱠᱚ ᱯᱟᱲᱦᱟᱣᱟ᱾ ᱤᱱᱟᱹ ᱯᱚᱨᱮ ᱱᱚᱜᱼᱚᱭ ᱡᱮᱢᱚᱱ ᱱᱚᱣᱟ ᱩᱫ ᱚᱞ ᱟᱠᱟᱱᱟ, ᱱᱚᱣᱟ ᱫᱚ ᱩᱫ ᱫᱚ ᱵᱟᱝᱟ, ᱩᱫ ᱠᱟᱱᱟ᱾ ᱱᱚᱣᱟ ᱫᱚ ᱯᱩᱥᱴᱟᱹᱣ, ᱱᱤᱡᱮ ᱯᱟᱲᱦᱟᱣ ᱯᱩᱥᱴᱟᱹᱣ ᱟᱵᱚ, ᱦᱤᱱᱫᱤ ᱛᱮᱫᱚ ᱵᱟᱝ ᱯᱩᱥᱴᱟᱹᱜᱼᱟ᱾ ᱟᱨ ᱱᱤᱡᱮ ᱱᱚᱰᱮ ᱡᱮᱢᱚᱱ ᱚᱞ ᱟᱠᱟᱱᱟ ᱚᱵ, ᱚᱵ ᱫᱚ ᱵᱟᱝ ᱠᱟᱱᱟ, ᱚᱵ ᱠᱟᱱᱟ᱾ ᱴᱷᱤᱠ ᱜᱮᱭᱟ᱾ ᱟᱨ ᱞᱟᱦᱟᱛᱮᱧ ᱞᱟᱹᱭ ᱟᱠᱟᱫ ᱜᱮᱭᱟ, ᱱᱚᱣᱟ ᱠᱚᱫᱚ, ᱱᱚᱣᱟ ᱡᱚᱛᱚ ᱡᱟᱦᱟᱸ ᱠᱟᱱᱟ ᱥᱮ, ᱱᱚᱣᱟ ᱫᱚ ᱨᱟᱦᱟ ᱟᱲᱟᱝ ᱠᱚ ᱞᱟᱹᱭᱟ, ᱟᱨ ᱚᱱᱟ ᱵᱟᱫ ᱵᱟᱹᱠᱤ ᱫᱚ ᱱᱟᱦᱟᱜ ᱠᱮᱪᱮᱫ ᱟᱲᱟᱝ᱾ ᱟᱨ ᱱᱚᱣᱟ ᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱠᱞᱤᱭᱟᱨ? ᱱᱚᱣᱟ ᱟᱨ ᱠᱤᱪᱷᱩ ᱟᱨ ᱮᱴᱟᱜᱟᱜ ᱯᱟᱲᱦᱟᱣ ᱞᱟᱹᱜᱤᱫ, ᱵᱟᱝᱠᱤ ᱱᱚᱣᱟ ᱡᱟᱦᱟᱱᱟᱜ ᱯᱟᱲᱦᱟᱣ ᱟᱵᱚ ᱥᱮ ᱪᱮᱫᱚᱜ ᱟᱵᱚ, ᱮᱱᱠᱷᱟᱱ ᱫᱚ ᱟᱵᱚ ᱯᱷᱟᱥᱴ ᱯᱩᱭᱞᱩ ᱠᱟᱹᱢᱤ ᱦᱩᱭᱩᱜ ᱠᱟᱱᱟ ᱱᱚᱣᱟ ᱟᱵᱚ ᱡᱟᱦᱟᱸ ᱞᱮᱠᱟ ᱨᱮᱜᱮ ᱪᱮᱫ ᱦᱩᱭᱩᱜ ᱛᱟᱵᱚᱱᱟ, ᱛᱚᱵᱮᱭᱮᱱᱟ ᱟᱨ ᱮᱴᱟᱜᱟᱜ ᱡᱟᱦᱟᱸ ᱯᱟᱲᱦᱟᱜ ᱟᱵᱚ ᱚᱱᱟ ᱵᱚ ᱵᱩᱡᱷᱟᱹᱣ ᱫᱟᱲᱮᱭᱟᱜᱼᱟ, ᱟᱨ ᱵᱟᱠᱷᱟᱱ ᱵᱟᱝ ᱵᱩᱡᱷᱟᱹᱜᱼᱟ᱾ ᱪᱮᱫᱟᱜ ᱱᱚᱰᱮ ᱟᱹᱰᱤ ᱨᱚᱠᱚᱢᱟᱜ ᱠᱟᱛᱷᱟ ᱠᱚᱵᱚ ᱪᱮᱫᱚᱜᱼᱟ᱾ ᱱᱚᱣᱟ ᱡᱩᱫᱤ ᱪᱤᱠᱤ ᱵᱟᱵᱚ ᱪᱮᱫ ᱠᱟᱜᱼᱟ ᱟᱨ ᱠᱤᱪᱷᱩ ᱠᱟᱛᱷᱟ ᱠᱚ ᱵᱟᱵᱚ ᱪᱮᱫ ᱫᱟᱲᱮᱭᱟᱜᱼᱟ, ᱚᱸᱰᱮ ᱟᱨ ᱠᱟᱹᱴᱤᱡ ᱜᱚᱲᱚ ᱱᱤᱱᱟᱹᱜ ᱮᱢ ᱦᱩᱭᱩᱜᱼᱟ᱾ ᱡᱮᱢᱚᱱ ᱚᱸᱰᱮ ᱧᱮᱞᱟᱵᱚᱱ ᱦᱟᱸᱜ ᱢᱤᱫ ᱥᱟᱭᱤᱰ ᱨᱮ ᱞᱟᱹᱭᱟᱹᱧ, ᱪᱮᱫ ᱞᱮᱠᱟ ᱱᱚᱝᱠᱟ, ᱡᱮᱢᱚᱱ ᱟᱨ ᱠᱤᱪᱷᱩ ᱟᱞᱜᱟᱛᱮ ᱵᱩᱡᱷᱟᱹᱣ ᱢᱟᱵᱚᱱ᱾ ᱱᱚᱣᱟ ᱡᱟᱦᱟᱸ ᱦᱤᱱᱫᱤ ᱛᱮ ᱚᱞ ᱟᱠᱟᱱᱟ ᱥᱮ, ᱱᱚᱣᱟ ᱫᱚ ᱚᱞ ᱫᱚ ᱵᱟᱝ ᱞᱟᱹᱠᱛᱤ ᱛᱟᱦᱮᱸ ᱠᱟᱱᱟ᱾ ᱱᱚᱣᱟ ᱫᱚ ᱚᱱᱟ ᱠᱷᱟᱹᱛᱤᱨ ᱧᱮᱞᱟ ᱡᱮᱢᱚᱱ ᱵᱩᱡᱷᱟᱹᱣ ᱟᱞᱜᱟ ᱟᱨ ᱢᱤᱫ ᱦᱚᱲ ᱵᱩᱡᱷᱟᱹᱣ ᱢᱟᱭ᱾ ᱛᱟᱦᱚᱞᱮ ᱪᱚᱞᱚ ᱴᱷᱤᱠ ᱜᱮᱭᱟ, ᱱᱚᱰᱮ ᱟᱵᱚ ᱪᱤᱠᱤ ᱛᱮᱵᱚ ᱪᱮᱫᱚᱜᱼᱟ, ᱚᱞ ᱪᱮᱫᱚᱜ ᱟᱵᱚᱱ᱾ ᱦᱤᱱᱫᱤ ᱢᱟ ᱡᱟᱦᱟᱸᱭ ᱵᱟᱲᱟᱭ ᱜᱮᱭᱟ ᱠᱚ, ᱦᱤᱱᱫᱤ ᱛᱮ ᱟᱵᱚ ᱚᱞ ᱪᱤᱠᱤ ᱛᱮ ᱴᱨᱟᱱᱥᱞᱮᱴ ᱟᱵᱚ᱾ ᱢᱟᱱ ᱞᱤᱭᱟ ᱡᱩᱫᱤ ᱚᱞᱟᱹᱧ ᱱᱚᱰᱮ, ᱟᱞᱜᱟ ᱟᱞᱜᱟ ᱯᱳᱭᱞᱳ ᱵᱚ ᱚᱞᱟ᱾ ᱡᱮᱢᱚᱱ ᱚᱞᱟ ᱵᱚ, ᱥᱟᱠᱟᱢ ᱵᱚ ᱚᱞᱟ᱾ ᱱᱚᱣᱟ ᱠᱤᱪᱷᱩ ᱜᱟᱱ ᱦᱚᱲ ᱠᱚ ᱞᱟᱹᱭᱟ ᱵᱟᱞᱮ ᱵᱩᱡᱷᱟᱹᱣ ᱞᱮᱜᱼᱟ, ᱟᱫᱚ ᱚᱱᱟ ᱠᱷᱟᱹᱛᱤᱨ ᱱᱚᱣᱟ ᱫᱚᱦᱲᱟ ᱵᱷᱤᱰᱤᱭᱳᱧ ᱟᱹᱜᱩ ᱠᱟᱫᱟ᱾ ᱡᱮᱢᱚᱱ ᱱᱚᱣᱟ ᱥᱟᱠᱟᱢ ᱟᱵᱚ ᱚᱞ ᱪᱤᱠᱤ ᱛᱮ ᱪᱮᱫ ᱞᱮᱠᱟ ᱨᱮᱵᱚ ᱚᱞᱟ? ᱯᱳᱭᱞᱳ ᱟᱯᱮ ᱱᱚᱣᱟ ᱦᱩᱭᱩᱜ ᱠᱟᱱᱟ, ᱧᱮᱞ ᱛᱮᱢᱟ ᱱᱟᱦᱟᱜ ᱚᱞ ᱫᱟᱲᱮᱭᱟᱜ ᱜᱮᱭᱟ ᱯᱮ ᱡᱚᱛᱚ ᱜᱮ᱾ ᱱᱤᱡᱮ ᱛᱮᱫ ᱛᱮ ᱚᱞ ᱞᱟᱹᱜᱤᱫ ᱫᱚ ᱱᱚᱣᱟ ᱟᱵᱚ ᱚ ᱠᱷᱚᱱ ᱳ ᱫᱷᱟᱹᱵᱤᱡ ᱥᱮ ᱚᱦᱚᱫ ᱫᱷᱟᱹᱵᱤᱡ ᱟᱵᱚ ᱯᱩᱨᱟᱹ ᱵᱚᱦᱚᱜ ᱦᱟᱛᱟᱝ ᱨᱮ ᱫᱚᱦᱚ ᱦᱩᱭᱩᱜᱼᱟ, ᱚᱠᱟ ᱚᱠᱠᱷᱚᱨ ᱫᱚ ᱚᱠᱟ ᱞᱮᱠᱟ ᱠᱚ ᱚᱞᱟ᱾ ᱮᱱᱠᱷᱟᱱ ᱫᱚ ᱪᱚᱞᱚ ᱱᱚᱰᱮ ᱵᱚ ᱧᱮᱞ ᱠᱟᱜ ᱞᱮᱜᱮ ᱚᱠᱟ ᱞᱮᱠᱟ᱾ ᱱᱚᱰᱮ ᱵᱚ ᱧᱮᱞᱟ ᱥᱟᱠᱟᱢ ᱚᱞ ᱟᱠᱟᱱᱟ ᱥᱮ, ᱥᱟᱠᱟᱢ ᱠᱷᱟᱱ ᱫᱚ ᱯᱷᱟᱥᱴ ᱚᱠᱠᱷᱚᱨ ᱪᱮᱫ ᱠᱟᱱᱟ? ᱫᱚᱱᱛᱚ ᱥᱚ ᱠᱟᱱᱟ᱾ ᱱᱚᱰᱮ ᱟᱵᱚ ᱯᱟᱸᱡᱟᱭᱟᱵᱚ, ᱞᱟᱥᱴ ᱣᱟᱨᱰ ᱵᱚ ᱧᱮᱞᱟ ᱮᱱᱤ ᱴᱟᱭᱤᱢ, ᱮᱱᱤ ᱴᱟᱭᱤᱢ᱾ ᱛᱟᱦᱚᱞᱮ ᱠᱷᱟᱱ ᱱᱚᱰᱮ ᱪᱮᱫ ᱠᱟᱱᱟ? ᱤᱥ ᱠᱟᱱᱟ᱾ ᱤᱥ ᱢᱟᱱᱮ ᱥᱚ᱾ ᱛᱟᱦᱚᱞᱮ ᱠᱷᱟᱱ ᱱᱚᱣᱟ ᱫᱚᱱᱛᱚ ᱥᱚ ᱵᱚᱫᱚᱞ ᱛᱮᱫᱚ ᱤᱥ ᱵᱮᱵᱚᱦᱟᱨᱚᱜᱼᱟ᱾ ᱛᱟᱦᱚᱞᱮ ᱚᱞ ᱠᱮᱜᱼᱟ ᱵᱚ ᱱᱚᱣᱟ ᱤᱥ᱾ ᱴᱷᱤᱠ ᱜᱮᱭᱟ᱾ ᱤᱱᱟᱹ ᱯᱚᱨᱮ ᱱᱚᱣᱟ ᱪᱮᱫ ᱠᱟᱱᱟ? ᱟ ᱠᱟᱱᱟ, ᱦᱮᱸ ᱥᱮ? ᱱᱚᱣᱟ ᱟ ᱫᱚ ᱱᱚᱰᱮ ᱚᱠᱟᱨᱮ ᱢᱮᱱᱟᱜ ᱟᱠᱟᱫᱼᱟ? ᱱᱚᱜᱼᱚᱭ ᱛᱚᱨᱟ᱾ ᱱᱚᱣᱟ ᱟ ᱵᱚᱫᱚᱞ ᱛᱮᱫᱚ, ᱟᱠᱟᱨ ᱵᱚᱫᱚᱞ ᱛᱮ ᱟ᱾ ᱴᱷᱤᱠ ᱜᱮᱭᱟ, ᱤᱱᱟᱹ ᱦᱟᱹᱵᱤᱡ ᱦᱩᱭ ᱠᱟᱱᱟ᱾ ᱤᱱᱟᱹ ᱯᱚᱨᱮ ᱱᱚᱰᱮ ᱠᱚ ᱠᱟᱱᱟ᱾ ᱱᱚᱣᱟ ᱠᱚ ᱵᱚ ᱯᱟᱱᱛᱮᱭᱟ ᱱᱚᱰᱮ ᱚᱠᱟᱨᱮ ᱢᱮᱱᱟᱜ ᱟᱠᱟᱫᱼᱟ? ᱚᱠᱟᱨᱮ ᱢᱮᱱᱟᱜᱼᱟ? ᱱᱚᱜᱼᱚᱭ ᱛᱚᱨᱟ, ᱦᱮᱸ ᱥᱮ? ᱛᱟᱦᱚᱞᱮ ᱠᱷᱟᱱ ᱱᱚᱣᱟ ᱵᱚᱫᱚᱞ ᱛᱮᱫᱚ ᱱᱚᱣᱟ ᱵᱚ ᱚᱞ ᱠᱮᱜᱼᱟ᱾ ᱚᱞ ᱠᱮᱜᱼᱟ ᱵᱚ᱾ ᱤᱱᱟᱹ ᱯᱚᱨᱮ ᱱᱚᱣᱟ ᱟᱠᱟᱨ ᱠᱟᱱᱟ᱾ ᱟᱠᱟᱨ ᱵᱚᱫᱚᱞ ᱛᱮ ᱪᱮᱫ ᱵᱮᱵᱚᱦᱟᱨᱚᱜᱼᱟ? ᱟᱠᱟᱨ ᱢᱟᱱᱮ ᱟ ᱠᱟᱱᱟ᱾ ᱱᱚᱣᱟ ᱯᱷᱮᱨ ᱱᱚᱣᱟ ᱦᱩᱭᱱᱟ᱾ ᱤᱱᱟᱹ ᱯᱚᱨᱮ ᱢᱚ ᱵᱚᱫᱚᱞ ᱛᱮᱫᱚ ᱱᱚᱰᱮ ᱧᱮᱞᱟᱵᱚ ᱟᱢ᱾ ᱦᱩᱭᱱᱟ? ᱮᱱᱠᱷᱟᱱ ᱫᱚ ᱱᱚᱣᱟ ᱪᱮᱫ ᱦᱩᱭᱱᱟ? ᱦᱤᱱᱫᱤ ᱛᱮ ᱚᱞ ᱠᱟᱱᱟ ᱥᱟᱠᱟᱢ, ᱚᱱᱟ ᱚᱞ ᱪᱤᱠᱤ ᱛᱮᱜᱮ ᱱᱚᱣᱟ ᱥᱟᱠᱟᱢ᱾ ᱤᱥ, ᱟ, ᱥᱟ, ᱟ, ᱠᱟ, ᱟ, ᱠᱟ, ᱮᱢ, ᱥᱟᱠᱟᱢ᱾ ᱴᱷᱤᱠ ᱜᱮᱭᱟ? ᱟᱨᱦᱚᱸ ᱮᱴᱟᱜᱟᱜ ᱡᱮᱢᱚᱱ ᱟᱹᱲᱟᱹ ᱠᱚ, ᱡᱮᱢᱚᱱ ᱚᱞ ᱟᱵᱚ ᱥᱮᱛᱟ, ᱡᱮᱢᱚᱱ ᱥᱮᱛᱟ ᱵᱚ ᱚᱞᱟ, ᱥᱮᱛᱟ᱾ ᱱᱚᱰᱮ ᱢᱤᱫᱴᱟᱝ ᱵᱟᱲᱟᱭ ᱛᱮᱭᱟᱜ ᱠᱟᱛᱷᱟ ᱠᱟᱱᱟ, ᱞᱟᱦᱟ ᱛᱮᱦᱚᱧ ᱞᱟᱹᱭ ᱟᱠᱟᱫ ᱜᱮᱭᱟ, ᱱᱚᱰᱮ ᱮᱠᱟᱨ ᱵᱚᱫᱚᱞ ᱛᱮ ᱥᱮ, ᱢᱟᱱᱮ ᱮᱠᱟᱨ ᱟᱨ ᱳᱭᱠᱟᱨ ᱵᱚᱫᱚᱞ ᱛᱮᱫᱚ ᱵᱮᱵᱷᱟᱨᱚᱜᱼᱟ, ᱮ ᱵᱮᱵᱷᱟᱨᱚᱜᱼᱟ, ᱱᱚᱣᱟ ᱦᱚᱸ ᱵᱟᱲᱟᱭ ᱜᱮᱭᱟ ᱵᱚᱱ᱾ ᱟᱨ ᱦᱚᱨᱥᱚ ᱟᱨ ᱫᱩᱨᱜᱷᱚ ᱵᱚᱫᱚᱞ ᱛᱮᱫᱚ ᱩ ᱵᱮᱵᱷᱟᱨᱚᱜᱼᱟ᱾ ᱟᱨ ᱪᱮᱫ ᱵᱮᱵᱷᱟᱨᱚᱜᱼᱟ? ᱦᱚᱨᱥᱚᱭ ᱟᱨ ᱫᱤᱨᱜᱷᱚᱭ ᱵᱚᱫᱚᱞ ᱛᱮᱫᱚ ᱤ ᱵᱮᱵᱷᱟᱨᱚᱜᱼᱟ᱾ ᱟᱨ ᱚ ᱟᱨ ᱚ ᱵᱚᱫᱚᱞ ᱛᱮᱫᱚ ᱳ ᱵᱮᱵᱷᱟᱨᱚᱜᱼᱟ᱾ ᱦᱮᱸᱥᱮ? ᱟᱨ ᱚᱱᱠᱟᱱᱟᱜ ᱟᱨ ᱪᱮᱫ ᱤᱧ ᱞᱟᱹᱭ ᱠᱟᱜ ᱯᱮᱭᱟ? ᱟ ᱦᱚᱸ ᱦᱩᱭ ᱠᱟᱱᱟ ᱟᱨ ᱚ ᱢᱟ ᱚ ᱛᱮᱜᱮ᱾ ᱮᱱᱠᱷᱟᱱ ᱱᱮᱜᱼᱮ ᱱᱤᱭᱟᱹ ᱠᱤᱪᱷᱩ ᱜᱟᱱ ᱠᱟᱛᱷᱟ ᱠᱷᱮᱭᱟᱞ ᱫᱚᱦᱚ ᱦᱩᱭᱩᱜ ᱛᱟᱵᱚᱱᱟ, ᱴᱷᱤᱠ ᱜᱮᱭᱟ? ᱮᱱᱠᱷᱟᱱ ᱫᱚ ᱪᱚᱞᱚ ᱱᱚᱰᱮ ᱥᱮᱛᱟ ᱵᱚ ᱚᱞᱟ ᱥᱮ᱾ ᱛᱟᱦᱞᱮ ᱥᱮᱛᱟ ᱚᱞ ᱞᱟᱦᱟᱨᱮ ᱟᱵᱚ ᱫᱚᱱᱛᱚ ᱥᱚ ᱯᱟᱸᱡᱟ ᱦᱩᱭᱩᱜ ᱛᱟᱵᱚᱱᱟ᱾ ᱚᱸᱰᱮ ᱧᱮᱞ ᱟᱵᱚ ᱤᱥ ᱢᱮᱱᱟᱜ ᱟᱠᱟᱫ, ᱱᱚᱜᱼᱚᱭ ᱛᱚᱨᱟ ᱩᱭᱦᱟᱹᱨ ᱠᱟᱜᱼᱟ ᱵᱚᱱ, ᱤᱥ ᱠᱷᱟᱱ ᱫᱚ ᱱᱚᱣᱟ ᱵᱚ ᱚᱞ ᱠᱮᱜᱼᱟ᱾ ᱱᱚᱣᱟ ᱮᱠᱟᱨ ᱢᱟᱱᱮ ᱪᱮᱫ ᱦᱩᱭᱩᱜ ᱠᱟᱱᱟ? ᱮ᱾ ᱮᱠᱟᱨ ᱢᱟᱱᱮ ᱮ᱾ ᱱᱚᱰᱮ ᱵᱚ ᱯᱟᱸᱡᱟᱭᱟ ᱮ ᱠᱩᱨᱤ, ᱱᱚᱜᱼᱚᱭ ᱛᱚᱨᱟ᱾ ᱛᱟᱦᱞᱮ ᱠᱷᱟᱱ ᱚᱞ ᱠᱮᱜᱼᱟ ᱵᱚ ᱚᱱᱟ ᱮ᱾ ᱤᱱᱟᱹ ᱯᱚᱨᱮ ᱛᱚ, ᱛᱚ ᱵᱚ ᱯᱟᱸᱡᱟᱭᱟ, ᱚᱠᱟᱨᱮ ᱢᱮᱱᱟᱜ ᱟᱠᱟᱫᱟ? ᱱᱚᱜᱼᱚᱭ ᱱᱚᱰᱮ, ᱱᱚᱜᱼᱚᱭ ᱛᱚᱨᱟ᱾ ᱮᱱᱠᱷᱟᱱ ᱫᱚ ᱚᱱᱟ ᱵᱚ ᱚᱞ ᱠᱮᱜᱼᱟ᱾ ᱤᱱᱟᱹ ᱯᱚᱨᱮ ᱱᱚᱣᱟ ᱟᱠᱟᱨ, ᱟᱠᱟᱨ ᱨᱮᱫᱚ ᱵᱚᱫᱚᱞ ᱫᱚ ᱪᱮᱫ ᱠᱟᱱᱟ? ᱟ ᱠᱟᱱᱟ, ᱟ ᱵᱚ ᱚᱞ ᱠᱮᱜᱼᱟ᱾ ᱮᱱᱠᱷᱟᱱ ᱪᱮᱫ ᱦᱩᱭᱱᱟ? ᱤᱥ ᱮᱥᱮ ᱚᱛ ᱟᱛᱟ, ᱥᱮᱛᱟ᱾ ᱴᱷᱤᱠ ᱜᱮᱭᱟ᱾ ᱤᱱᱟᱹ ᱯᱚᱨᱮ ᱟᱨᱦᱚᱸ ᱵᱚᱱ ᱧᱮᱞ ᱠᱟᱜ ᱞᱮᱜᱮ᱾ ᱱᱚᱰᱮ ᱵᱚᱱ ᱧᱮᱞ ᱞᱮᱜᱮ, ᱱᱚᱣᱟ ᱠᱚᱬ ᱨᱮ ᱡᱮᱢᱚᱱ ᱵᱚ ᱚᱞᱟ, ᱜᱟᱹᱰᱤ, ᱜᱟᱹᱰᱤ, ᱴᱷᱤᱠ ᱜᱮᱭᱟ, ᱜᱟᱹᱰᱤ ᱵᱚ ᱚᱞᱟ᱾ ᱮᱱᱠᱷᱟᱱ ᱫᱚ ᱜᱚ ᱵᱚᱫᱚᱞ ᱛᱮᱫᱚ ᱚᱠᱟ ᱵᱮᱵᱚᱦᱟᱨᱚᱜ ᱠᱟᱱᱟ? ᱚ ᱵᱚᱫᱚᱞ ᱛᱮᱫᱚ ᱱᱚᱰᱮ ᱚᱠᱟᱨᱮ ᱢᱮᱱᱟᱜᱼᱟ? ᱱᱚᱜᱼᱚᱭ ᱛᱚᱨᱟ, ᱚᱱᱟ ᱵᱚ ᱚᱞ ᱠᱮᱜᱼᱟ᱾ ᱤᱱᱟᱹ ᱯᱚᱨᱮ ᱟᱠᱟᱨ ᱢᱟᱱᱮ ᱪᱮᱫ ᱦᱩᱭᱩᱜ ᱠᱟᱱᱟ? ᱟ, ᱩᱠᱩᱨᱤᱡ ᱦᱟᱱᱮ ᱛᱚᱨᱟ, ᱱᱚᱜᱼᱚᱭ ᱚᱞ ᱠᱮᱜᱼᱟ ᱵᱚ᱾ ᱤᱱᱟᱹ ᱯᱚᱨᱮ ᱮᱰ ᱵᱚᱫᱚᱞ ᱛᱮᱫᱚ ᱩᱠᱩᱨᱤᱡ ᱪᱮᱫ ᱵᱚ ᱚᱞᱟ? ᱱᱚᱜᱼᱚᱭ ᱛᱚᱨᱟ, ᱚᱱᱟ ᱵᱚ ᱚᱞ ᱠᱮᱜᱼᱟ᱾ ᱟᱨ ᱱᱚᱣᱟ ᱦᱚᱨᱥᱚᱭ ᱵᱟᱠᱷᱟᱱ ᱫᱤᱨᱜᱷᱚᱭ ᱵᱚᱫᱚᱞ ᱛᱮ ᱪᱮᱫ ᱵᱮᱵᱚᱦᱟᱨᱚᱜᱼᱟ? ᱤ ᱵᱮᱵᱚᱦᱟᱨᱚᱜᱼᱟ᱾ ᱮᱱᱠᱷᱟᱱ ᱱᱚᱣᱟ ᱵᱚ ᱚᱞ ᱠᱮᱜᱼᱟ ᱤ᱾ ᱮᱱᱠᱷᱟᱱ ᱫᱚ ᱦᱩᱭᱱᱟ ᱚ ᱟ ᱜᱟ ᱮᱰ ᱤᱰᱤ᱾ ᱪᱮᱫ ᱦᱩᱭᱱᱟ? ᱜᱟᱹᱰᱤ᱾ ᱠᱞᱤᱭᱟᱨ? ᱤᱱᱟᱹ ᱯᱚᱨᱮ ᱟᱨ ᱠᱤᱪᱷᱩ, ᱟᱨ ᱩᱫᱟᱦᱚᱨᱚᱱ, ᱮᱠᱡᱟᱢᱯᱚᱞ ᱵᱚ ᱧᱮᱞᱟ᱾ ᱱᱚᱣᱟ ᱠᱚᱬ ᱨᱮ ᱱᱚᱰᱮ ᱵᱟᱹᱧ ᱢᱮᱴᱟᱣᱮᱫᱼᱟ, ᱪᱮᱫᱟᱜ ᱟᱯᱮ ᱟᱞᱜᱟ ᱯᱮ ᱵᱩᱡᱷᱟᱹᱣ ᱮᱱᱠᱷᱟᱱ᱾ ᱚᱞ ᱟᱵᱚ ᱡᱩᱫᱤ ᱟᱛᱩ ᱵᱚ ᱚᱞᱟ, ᱟᱛᱩ, ᱟᱛᱩ, ᱟᱛᱩ ᱪᱮᱫ ᱞᱮᱠᱟ ᱵᱚ ᱚᱞᱟ? ᱮᱱᱠᱷᱟᱱ ᱫᱚ ᱱᱚᱣᱟ ᱟ ᱯᱟᱸᱡᱟᱭᱟᱵᱚ᱾ ᱟ ᱚᱠᱟᱨᱮ ᱢᱮᱱᱟᱜ ᱟᱠᱟᱫᱟ? ᱱᱚᱜᱼᱚ ᱱᱚᱰᱮ ᱟ, ᱴᱷᱤᱠ ᱜᱮᱭᱟ᱾ ᱮᱱᱠᱷᱟᱱ ᱛᱚ ᱱᱤᱛᱚᱜ ᱫᱚ ᱯᱟᱸᱡᱟ ᱛᱚ ᱚᱠᱟᱨᱮ ᱢᱮᱱᱟᱜᱼᱟ? ᱱᱚᱜᱼᱚᱭ ᱛᱚᱨᱟ ᱚᱱᱟ ᱵᱚ ᱚᱞ ᱠᱮᱜᱼᱟ᱾ ᱤᱱᱟᱹ ᱯᱚᱨᱮ ᱦᱚᱨᱥᱚ ᱵᱟᱠᱷᱟᱱ ᱫᱤᱨᱜᱷᱚ ᱞᱟᱹᱜᱤᱫ ᱪᱮᱫ ᱠᱚ ᱦᱩᱭᱩᱜᱼᱟ? ᱱᱚᱰᱮ ᱚᱞ ᱠᱟᱜ ᱵᱚ ᱪᱮᱫ? ᱦᱚᱨᱥᱚ ᱵᱟᱠᱷᱟᱱ ᱫᱤᱨᱜᱷᱚ ᱫᱚ ᱩ ᱦᱩᱭᱩᱜᱼᱟ᱾ ᱩ ᱠᱷᱟᱱ ᱫᱚ ᱱᱚᱰᱮ ᱩᱠᱩᱨᱤ? ᱩ ᱱᱚᱰᱮ᱾ ᱮᱱᱠᱷᱟᱱ ᱪᱮᱫ ᱦᱩᱭᱱᱟ? ᱟᱛᱩ ᱦᱩᱭᱱᱟ, ᱟᱛᱩ ᱦᱩᱭᱱᱟ᱾ ᱤᱱᱟᱹ ᱯᱚᱨᱮ ᱢᱚᱱᱮ ᱠᱟᱜ ᱵᱚ ᱩᱛᱩ ᱵᱚ ᱚᱞᱟ, ᱩᱛᱩ᱾ ᱩᱛᱩ ᱦᱚᱸ ᱪᱮᱫ ᱞᱮᱠᱟ ᱵᱚ ᱚᱞᱟ? ᱩ ᱯᱟᱸᱡᱟᱭᱟᱵᱚ, ᱩ ᱱᱚᱜᱼᱚᱭ ᱛᱚᱨᱟ, ᱩ ᱵᱚ ᱚᱞ ᱠᱮᱫ ᱜᱮ᱾ ᱤᱱᱟᱹ ᱯᱚᱨᱮ ᱛᱚ ᱵᱚᱫᱚᱞ ᱛᱮᱫᱚ ᱚᱠᱚᱭ? ᱱᱚᱜᱼᱚᱭ ᱛᱚᱨᱟ ᱱᱚᱣᱟ ᱵᱚ ᱚᱞ ᱠᱮᱜᱼᱟ᱾ ᱤᱱᱟᱹ ᱯᱚᱨᱮ ᱩ ᱞᱟᱹᱜᱤᱫ ᱫᱚ ᱩ ᱜᱮ ᱦᱩᱭᱱᱟ ᱩᱛᱩ᱾ ᱤᱱᱟᱹ ᱯᱚᱨᱮ ᱟᱨᱦᱚᱸ ᱡᱮᱢᱚᱱ ᱣᱟᱨᱰ ᱠᱚ, ᱡᱟᱦᱮᱨ, ᱢᱚᱱᱮ ᱠᱟᱜ ᱯᱮ ᱡᱟᱦᱮᱨ ᱵᱚ ᱚᱞᱟ᱾ ᱦᱤᱱᱫᱤ ᱛᱮ ᱡᱟᱦᱮᱨ ᱱᱚᱝᱠᱟ ᱠᱚ ᱚᱞᱟ ᱥᱮ? ᱡᱟᱦᱮᱨ ᱟᱵᱚ ᱪᱮᱫ ᱞᱮᱠᱟ ᱵᱚ ᱚᱞᱟ? ᱟᱵᱚ ᱵᱚ ᱚᱞᱟ ᱡᱟᱦᱮᱨ, ᱡᱚ ᱟᱡ ᱵᱚ ᱯᱟᱸᱡᱟᱭᱟ ᱱᱚᱰᱮ, ᱱᱚᱜᱼᱚ ᱱᱚᱰᱮ ᱢᱮᱱᱟᱜ ᱟᱠᱟᱫ, ᱮᱱᱠᱷᱟᱱ ᱫᱚ ᱚᱱᱟ ᱵᱚᱫᱚᱞ ᱛᱮ ᱱᱚᱣᱟ ᱵᱚ ᱚᱞ ᱠᱮᱜᱼᱟ᱾ ᱤᱱᱟᱹ ᱯᱚᱨᱮ ᱟᱠᱟᱨ ᱵᱚᱫᱚᱞ ᱛᱮ ᱪᱮᱫ ᱦᱩᱭᱩᱜᱼᱟ? ᱟᱠᱟᱨ ᱵᱚᱫᱚᱞ ᱛᱮ ᱱᱚᱜᱼᱚᱭ ᱛᱚᱨᱟ ᱢᱮᱱᱟᱜᱼᱟ, ᱦᱮᱸ ᱥᱮ? ᱤᱱᱟᱹ ᱯᱚᱨᱮ ᱦᱚ ᱵᱚᱫᱚᱞ ᱛᱮᱫᱚ ᱚᱠᱟᱨᱮ? ᱤᱦ, ᱦᱚᱸᱜᱼᱚᱭ ᱱᱚᱰᱮ ᱚᱠᱟᱭᱮᱱᱟ? ᱱᱚᱜᱼᱚᱭ ᱛᱚᱨᱟ ᱱᱚᱣᱟ ᱵᱮᱵᱚᱦᱟᱨᱚᱜᱼᱟ᱾ ᱤᱱᱟᱹ ᱯᱚᱨᱮ ᱮ ᱵᱚᱫᱚᱞ ᱛᱮᱫᱚ ᱮᱠᱟᱨ ᱢᱟᱱᱮ ᱮ, ᱟᱨ ᱨᱚ ᱢᱟᱱᱮ ᱦᱚᱸᱜᱼᱚᱭ ᱛᱚᱨᱟ ᱤᱨ᱾ ᱡᱟᱦᱟᱸᱭ ᱠᱚᱣᱟᱜ ᱠᱩᱠᱞᱤ ᱯᱟᱞᱮ ᱨᱟᱠᱟᱵ ᱠᱟᱱ ᱜᱮᱭᱟ, ᱤᱦ ᱢᱟ ᱱᱟᱰᱮ ᱦᱚᱸ ᱢᱮᱱᱟᱜ ᱟᱠᱟᱫᱼᱟ, ᱦᱚ ᱢᱟ ᱱᱟᱰᱮ ᱦᱚᱸ ᱢᱮᱱᱟᱜᱼᱟ, ᱱᱚᱣᱟ ᱪᱮᱫᱟᱜ ᱵᱟᱝ ᱞᱟᱜᱟᱣ ᱞᱮᱱᱟ? ᱚᱱᱟ ᱦᱚᱸ ᱱᱤᱭᱟᱹ ᱞᱟᱹᱭ ᱠᱟᱛᱮ ᱱᱤᱭᱟᱹ ᱵᱷᱤᱰᱤᱭᱳ ᱨᱮᱜᱮ ᱵᱚᱱ ᱧᱮᱞᱟ ᱪᱮᱫᱟᱜ ᱵᱟᱝ ᱞᱟᱜᱟᱣ ᱞᱮᱱᱟ᱾ ᱤᱧ ᱞᱟᱹᱭ, ᱚᱱᱟ ᱵᱚᱱ ᱧᱮᱞᱟ, ᱴᱷᱤᱠ ᱜᱮᱭᱟ? ᱚᱱᱟ ᱚᱠᱟ ᱠᱚᱨᱮ ᱵᱮᱵᱚᱦᱟᱨᱚᱜᱼᱟ?